ᱱᱚᱣᱟ ᱡᱩᱱ ᱢᱟᱹᱦᱱᱟᱹ ᱠᱷᱚᱱ ᱯᱷᱨᱤ ᱵᱤᱡᱽᱞᱤ ᱧᱟᱢᱚᱜᱼᱟ᱾ ᱛᱚᱵᱮ ᱱᱚᱝᱠᱟ ᱪᱮᱫᱟᱜ ᱤᱧ ᱢᱮᱱᱮᱜᱼᱟ? ᱚᱠᱚᱭ ᱫᱚᱭ ᱢᱮᱱᱮᱜᱼᱟ ᱱᱚᱣᱟ ᱠᱟᱛᱷᱟ? ᱥᱮ ᱥᱟᱹᱨᱤ ᱜᱮᱭᱟ ᱥᱮ ᱮᱲᱮ ᱜᱮᱭᱟ? ᱛᱤᱱᱟᱹᱜ ᱫᱚ ᱥᱟᱹᱨᱤ ᱦᱩᱭ ᱫᱟᱲᱮᱭᱟᱜᱼᱟ? ᱟᱨ ᱚᱠᱚᱭ ᱚᱠᱚᱭ ᱫᱚ ᱯᱷᱨᱤ ᱵᱤᱡᱽᱞᱤ ᱠᱚ ᱧᱟᱢᱟ ᱥᱮ ᱡᱚᱛᱚ ᱦᱚᱲ ᱵᱤᱡᱽᱞᱤ ᱠᱚ ᱧᱟᱢᱟ ᱯᱷᱨᱤ? ᱱᱚᱣᱟ ᱵᱟᱵᱚᱫ ᱛᱮ ᱱᱚᱣᱟ ᱵᱷᱤᱰᱤᱭᱳ ᱫᱚ᱾ ᱛᱚ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱮᱧ ᱟᱛᱟᱝ ᱫᱟᱨᱟᱢ ᱯᱮᱭᱟ᱾ ᱛᱚᱵᱮ ᱡᱩᱱ ᱢᱟᱹᱦᱱᱟᱹ ᱠᱷᱚᱱ, ᱡᱩᱱ ᱪᱟᱸᱫᱚ ᱠᱷᱚᱱ ᱯᱷᱨᱤ ᱵᱤᱡᱽᱞᱤ ᱧᱟᱢᱚᱜᱼᱟ᱾ ᱟᱨ ᱚᱱᱟ ᱯᱷᱨᱤ ᱵᱤᱡᱽᱞᱤ ᱫᱚ ᱧᱟᱢᱚᱜᱼᱟ ᱱᱚᱣᱟ ᱡᱷᱟᱲᱠᱷᱚᱸᱰ ᱯᱚᱱᱚᱛ ᱨᱮ᱾ ᱟᱨ ᱱᱚᱣᱟ ᱠᱟᱛᱷᱟ ᱫᱚ ᱤᱧ ᱫᱚ ᱦᱟᱸᱜ ᱵᱟᱹᱧ ᱢᱮᱱᱮᱜᱼᱟ, ᱱᱚᱣᱟ ᱠᱟᱛᱷᱟ ᱫᱚᱭ ᱢᱮᱱ ᱟᱠᱟᱜᱼᱟ ᱡᱷᱟᱲᱠᱷᱚᱸᱰ ᱯᱚᱱᱚᱛ ᱨᱮ ᱱᱤᱛᱚᱜ ᱤᱡ ᱥᱤᱨᱟᱹ ᱢᱚᱱᱛᱨᱤ ᱢᱟᱱᱚᱛᱟᱱ ᱪᱟᱢᱯᱟᱹᱭ ᱥᱚᱨᱮᱱ᱾ ᱛᱚᱵᱮ ᱩᱱᱤ ᱪᱩᱱᱟᱣᱤ ᱠᱮᱢᱯᱮᱱ ᱨᱮ ᱱᱤᱛ ᱢᱮᱱᱟᱭᱟ, ᱪᱩᱱᱟᱣᱤ ᱨᱮᱞᱤ ᱨᱮ ᱱᱤᱛᱚᱜ ᱪᱟᱞᱟᱜ ᱠᱟᱱᱟ ᱟᱨ ᱯᱨᱚᱪᱟᱨᱮᱜᱼᱟ ᱟᱠᱚᱣᱟᱜ ᱯᱟᱨᱴᱤ ᱨᱮᱱᱟᱜ᱾ ᱩᱱᱤ ᱥᱟᱶᱛᱮ ᱠᱚᱞᱯᱚᱱᱟ ᱥᱚᱨᱮᱱ ᱟᱨ ᱥᱟᱶᱛᱮ ᱵᱟᱱᱱᱟ ᱜᱩᱯᱛᱟ, ᱵᱚᱥᱚᱱᱛ ᱥᱚᱨᱮᱱ, ᱟᱨᱦᱚᱸ ᱮᱴᱟᱜ ᱮᱴᱟᱜ ᱟᱠᱚ ᱯᱟᱨᱴᱤ ᱨᱮᱱ ᱡᱟᱦᱟᱸᱭ ᱱᱮᱛᱟ ᱢᱮᱱᱟᱜ ᱠᱚᱣᱟ, ᱩᱱᱠᱩ ᱯᱨᱚᱪᱟᱨᱚᱠ ᱠᱟᱱᱟ ᱠᱚ᱾ ᱩᱱᱠᱩ ᱠᱚ ᱡᱟᱭᱜᱟ ᱡᱟᱭᱜᱟ ᱠᱚ ᱫᱟᱬᱟᱱ ᱠᱟᱱᱟ ᱠᱚ ᱟᱨ ᱦᱚᱲ ᱠᱚ ᱵᱩᱡᱷᱟᱹᱣᱮᱫ ᱠᱚᱣᱟ ᱡᱮ ᱠᱚᱝᱜᱨᱮᱥ ᱯᱟᱨᱴᱤ ᱥᱟᱞᱟᱜ ᱟᱠᱚᱣᱟᱜ ᱜᱚᱴᱵᱚᱱᱫᱷᱚᱱ ᱢᱮᱱᱟᱜᱼᱟ ᱟᱨ ᱡᱟᱦᱟᱸ ᱡᱟᱭᱜᱟ ᱨᱮ ᱫᱚ ᱠᱚᱝᱜᱨᱮᱥ ᱯᱟᱨᱴᱤ ᱨᱮᱱ ᱠᱚ ᱛᱤᱸᱜᱩ ᱟᱠᱟᱱ ᱠᱷᱟᱡ, ᱩᱱᱠᱩ ᱥᱟᱯᱳᱨᱴ ᱞᱟᱹᱜᱤᱫ ᱠᱚ ᱢᱮᱱᱮᱜᱼᱟ, ᱟᱨ ᱡᱟᱦᱟᱸ ᱡᱟᱭᱜᱟ ᱨᱮᱫᱚ ᱡᱩᱫᱤ ᱟᱠᱚᱨᱮᱱ ᱠᱚ ᱛᱤᱸᱜᱩ ᱟᱠᱟᱱᱟ, ᱛᱚ ᱠᱚᱝᱜᱨᱮᱥ ᱯᱟᱨᱴᱤ ᱨᱮᱱ ᱵᱷᱳᱴᱟᱨ ᱠᱚ ᱢᱮᱛᱟ ᱠᱚ ᱠᱟᱱᱟ, ᱡᱟᱦᱟᱸᱭ ᱠᱚᱝᱜᱨᱮᱥ ᱯᱟᱨᱴᱤ ᱠᱚ ᱠᱩᱥᱤᱭᱟᱠᱚᱣᱟ, ᱩᱱᱠᱩ ᱠᱚ ᱢᱮᱛᱟ ᱠᱚ ᱠᱟᱱᱟ ᱡᱮ ᱟᱞᱮ ᱴᱷᱮᱡ JMM ᱥᱮᱫ ᱵᱷᱳᱴ ᱯᱮ᱾ ᱪᱮᱫᱟᱜ ᱥᱮ ᱵᱟᱲᱟᱭ ᱜᱮᱭᱟᱵᱚᱱ ᱟᱵᱚ, ᱱᱟᱦᱟᱜ 2019 ᱠᱷᱚᱱᱟᱜ ᱜᱮ ᱠᱚᱝᱜᱨᱮᱥ ᱟᱨ JMM ᱵᱟᱱᱟᱨ ᱜᱮ ᱢᱤᱫ ᱛᱮ ᱤᱞᱮᱠᱥᱚᱱ ᱠᱤᱱ ᱞᱟᱹᱲᱦᱟᱹᱭ ᱞᱮᱱᱟ ᱟᱨ ᱱᱤᱛᱚᱜ ᱥᱚᱨᱠᱟᱨ ᱦᱚᱸ ᱢᱤᱫ ᱛᱮᱠᱤᱱ ᱪᱟᱹᱞᱩᱭᱮᱫᱼᱟ᱾ ᱛᱚᱵᱮ ᱢᱤᱫ ᱫᱤᱱ ᱦᱤᱞᱳᱜ ᱚᱱᱠᱟᱜᱮ ᱥᱟᱨᱟᱭᱠᱮᱞᱟ ᱨᱮ ᱢᱤᱴᱤᱝ ᱦᱩᱭᱱᱟ, ᱛᱚ ᱚᱸᱰᱮ ᱜᱮ ᱪᱟᱢᱯᱟᱹᱭ ᱥᱚᱨᱮᱱ ᱦᱚᱸ ᱚᱸᱰᱮ ᱥᱮᱴᱮᱨ ᱞᱮᱱᱟ᱾ ᱟᱨ ᱚᱸᱰᱮ ᱡᱟᱦᱟᱸᱭ ᱞᱟᱹᱭ ᱠᱮᱜᱼᱟ, ᱚᱱᱟᱜᱮ ᱠᱟᱹᱡ ᱤᱧ ᱟᱯᱮᱧ ᱞᱟᱹᱭ ᱟᱯᱮ ᱨᱮᱜᱮ᱾ ᱛᱚ ᱱᱚᱰᱮ ᱠᱚ ᱚᱞᱮᱜᱼᱟ, ᱥᱟᱨᱟᱭᱠᱮᱞᱟ ᱯᱨᱚᱛᱤᱱᱤᱫᱷᱤ, ᱚᱸᱰᱮ ᱠᱷᱚᱱ ᱠᱚ, ᱩᱱᱠᱩ ᱡᱟᱦᱟᱸᱭ ᱯᱚᱛᱨᱚᱠᱟᱨ ᱠᱟᱱᱟ ᱠᱚ, ᱩᱱᱠᱩ ᱜᱮ ᱱᱚᱣᱟ ᱯᱮᱯᱟᱨ ᱨᱮᱠᱚ ᱚᱞ ᱟᱠᱟᱜᱼᱟ ᱠᱚ, ᱡᱟᱦᱟᱸᱭ ᱫᱚ ᱯᱨᱚᱵᱷᱟᱛ ᱠᱷᱚᱵᱚᱨ ᱨᱮ 10 ᱢᱮ 2024 ᱦᱤᱞᱳᱜ ᱨᱮᱱᱟᱜ ᱠᱟᱱᱟ ᱱᱚᱣᱟ ᱫᱚ᱾ ᱚᱞᱮᱜᱼᱟ ᱠᱚ, "2024 ᱠᱟ ᱞᱳᱠᱥᱚᱵᱷᱟ ᱪᱩᱱᱟᱣ ᱫᱮᱥ ᱠᱤ ᱫᱤᱥᱟ ᱛᱚᱭ ᱠᱟᱨᱮᱜᱟ", ᱱᱚᱝᱠᱟ ᱢᱮᱱᱮᱜᱼᱟ ᱪᱟᱢᱯᱟᱹᱭ ᱥᱚᱨᱮᱱ᱾ "ᱡᱷᱩᱴᱟ ᱟᱥᱣᱟᱥᱚᱱ ᱯᱚᱨ ᱵᱷᱳᱴ ᱞᱮᱱᱮ ᱣ ᱢᱩᱫᱫᱚ ᱠᱤ ᱨᱟᱡᱽᱱᱤᱛᱤ ᱱᱟᱦᱤ ᱠᱟᱨᱱᱮ ᱣᱟᱞᱳ ᱥᱮ ᱥᱟᱵᱫᱷᱟᱱ ᱨᱟᱦᱮ", ᱚᱱᱠᱟᱭᱮᱜᱼᱟᱭ ᱡᱮ ᱡᱟᱦᱟᱸᱭ ᱯᱷᱟᱞᱛᱩ ᱯᱷᱟᱞᱛᱩ ᱨᱮᱱᱟᱜ ᱠᱚ ᱢᱮᱱ ᱛᱟᱦᱮᱱᱟ ᱡᱮ ᱱᱚᱣᱟᱧ ᱮᱢᱟᱣᱟᱯᱮᱭᱟ ᱟᱨ ᱵᱟᱠᱚ ᱮᱢᱟ ᱯᱮ ᱛᱟᱦᱮᱱᱟ, ᱟᱨ ᱡᱟᱦᱟᱸᱭ ᱟᱥᱚᱞ ᱡᱟᱦᱟᱸ ᱠᱟᱛᱷᱟ ᱠᱟᱱᱟ, ᱟᱥᱚᱞ ᱡᱟᱦᱟᱸ ᱫᱚᱨᱠᱟᱨ ᱠᱟᱱᱟ, ᱚᱱᱟ ᱵᱟᱠᱚ ᱮᱢᱟ ᱵᱚᱱᱟ, ᱥᱮ ᱟᱹᱣᱲᱤ ᱛᱟᱹᱣᱲᱤ ᱠᱟᱛᱷᱟ ᱛᱮ ᱦᱚᱲ ᱠᱚ ᱵᱷᱩᱞᱟᱹᱣ ᱠᱚᱣᱟ, ᱚᱱᱠᱟᱱ ᱠᱚ ᱨᱟᱡᱽᱱᱤᱛᱤ ᱦᱚᱲ ᱥᱟᱞᱟᱜ ᱫᱚ ᱥᱟᱺᱜᱤᱧ ᱨᱮ ᱛᱟᱦᱮᱱ ᱯᱮ᱾ जनता उन्हें सबक सिखाए, ᱚᱱᱠᱟᱭᱮᱫᱼᱟ ᱠᱚ, जनता उन्हें सबक सिखाए। इस बार इंडिया गठबंधन राज्य की सभी 14 सीटें जीतेगा। ᱟᱨ ᱱᱚᱣᱟ ᱠᱚ ᱢᱮᱱᱮᱫᱼᱟ ᱡᱮ ᱱᱤᱭᱟᱹ ᱫᱷᱟᱣ ᱤᱱᱰᱤᱭᱟ ᱜᱟᱴᱵᱟᱱᱫᱷᱚᱱ, ᱢᱟᱱᱮ ᱠᱚᱝᱜᱨᱮᱥ ᱟᱨ JMM ᱟᱨ RJD ᱡᱟᱦᱟᱸ ᱢᱤᱞᱟᱹᱣ ᱠᱟᱛᱮ ᱜᱟᱴᱵᱟᱱᱫᱷᱚᱱ ᱠᱚ ᱵᱮᱱᱟᱣ ᱠᱟᱜᱼᱟ, ᱩᱱᱠᱩ ᱥᱟᱱᱟᱢ 14 ᱥᱤᱴ ᱨᱮᱠᱚ ᱡᱤᱛᱠᱟᱹᱨᱚᱜᱼᱟ᱾ जून से गरीबों को फ्री बिजली मिलेगी। ᱛᱚ ᱱᱚᱜᱼᱚ ᱱᱤᱭᱟᱹ ᱢᱮᱱᱮᱫᱼᱟ ᱡᱮ ᱡᱩᱱ ᱢᱟᱹᱦᱱᱟᱹ ᱠᱷᱚᱱ ᱯᱷᱨᱤ ᱵᱤᱡᱽᱞᱤ ᱠᱚ ᱧᱟᱢᱟ᱾ ᱚᱞᱮᱫᱼᱟᱭ, राज्य में 30 लाख से अधिक उपभोक्ता लाभान्वित होंगे। ᱛᱚᱵᱮ ᱟᱯᱮ ᱯᱮ ᱦᱩᱫᱤᱥᱟ ᱡᱟᱹᱱᱤᱡ ᱤᱧ ᱦᱚᱸ ᱯᱷᱨᱤ ᱵᱤᱡᱽᱞᱤ ᱧᱟᱢᱟ, ᱦᱟᱹᱱᱤ ᱦᱚᱸ ᱯᱷᱨᱤ ᱵᱤᱡᱽᱞᱤ ᱧᱟᱢᱟ, ᱱᱟᱹᱭ ᱦᱚᱸ ᱯᱷᱨᱤ ᱵᱤᱡᱽᱞᱤ ᱧᱟᱢᱟ᱾ ᱢᱮᱱᱠᱷᱟᱱ ᱱᱚᱰᱮ ᱚᱞᱮᱫᱼᱟ 30 ᱞᱟᱠᱷ ᱠᱷᱚᱱ ᱵᱟᱹᱲᱛᱤ ᱦᱚᱲ ᱱᱚᱣᱟ ᱯᱷᱨᱤ ᱵᱤᱡᱽᱞᱤ ᱡᱟᱦᱟᱸ ᱥᱠᱤᱢ ᱮ ᱟᱹᱜᱩᱭᱮᱫᱼᱟ, ᱚᱱᱟ ᱛᱮᱠᱚ ᱞᱟᱵᱷᱟᱱᱣᱤᱛᱚᱜᱼᱟ ᱥᱮ ᱚᱱᱟ ᱨᱮᱱᱟᱜ ᱞᱟᱵᱷ ᱠᱚ ᱧᱟᱢᱟ᱾ उक्त बातें मुख्यमंत्री चंपई सोरेन ने गुरुवार को राजनगर हाई स्कूल चुनावी मैदान के चुनावी जनसभा में कही। सिंहभूम संसदीय सीट से पार्टी प्रत्याशी जोबा माझी के पक्ष में वोट मांगे। सीएम ने कहा कि वर्ष 2014 में महंगाई के नाम पर सत्ता में आने वाली भाजपा सिर्फ झूठ बोलती है। रसोई गैस की कीमत 400 रुपये थी, तब महंगाई पर हाय तौबा मचाते थे। कहा गया कि जनता के खाते में 15 लाख रुपये आएंगे। प्रत्येक वर्ष 2 करोड़ रुपये, 2 करोड़ युवाओं को नौकरी मिलेगी, अच्छे दिन आएंगे। सभी जुमले साबित हुए। ᱚᱱᱠᱟᱭᱮᱫᱼᱟᱭ ᱡᱮ ᱡᱚᱠᱷᱚᱱ ᱠᱚᱝᱜᱨᱮᱥᱟᱜ ᱥᱚᱨᱠᱟᱨ ᱛᱟᱦᱮᱸ ᱠᱟᱱᱟ, ᱛᱚᱠᱷᱚᱱ 400 ᱴᱟᱠᱟ ᱥᱤᱞᱤᱱᱰᱟᱨ ᱧᱟᱢᱚᱜ ᱠᱟᱱ ᱛᱟᱦᱮᱱᱟ, ᱜᱮᱥ᱾ ᱢᱮᱱᱠᱷᱟᱱ ᱩᱱ ᱥᱚᱢᱚᱭ BJP ᱟᱹᱰᱤ ᱡᱟᱹᱥᱛᱤ ᱵᱤᱨᱳᱫᱷ ᱞᱮᱫᱼᱟ ᱡᱮ ᱩᱱᱟᱹᱜ ᱢᱟᱦᱜᱟ ᱧᱟᱢᱚᱜ ᱠᱟᱱᱟ ᱜᱮᱥ᱾ ᱢᱮᱱᱠᱷᱟᱱ ᱱᱤᱛᱚᱜ ᱡᱚᱠᱷᱚᱱ BJP ᱟᱜ ᱥᱚᱨᱠᱟᱨ ᱵᱮᱱᱟᱣ ᱠᱟᱱᱟ ᱟᱨ ᱩᱱᱠᱩᱣᱟᱜ ᱥᱚᱨᱠᱟᱨ ᱨᱮ ᱱᱤᱛᱚᱜ 1000 ᱴᱟᱠᱟ ᱠᱷᱚᱱ ᱦᱚᱸ ᱵᱟᱹᱲᱛᱤᱭᱮᱱᱟ ᱜᱮᱥ, ᱢᱮᱱᱠᱷᱟᱱ ᱱᱤᱛ ᱫᱚ ᱚᱱᱟ ᱨᱮᱱᱟᱜ ᱠᱟᱛᱷᱟ ᱜᱮ ᱵᱟᱠᱚ ᱠᱟᱛᱷᱟᱭᱮᱫᱼᱟ᱾ ᱚᱱᱠᱟᱜᱮ 15 ᱞᱟᱠᱷ ᱴᱟᱠᱟ ᱠᱚ ᱢᱮᱱ ᱞᱮᱫᱼᱟ ᱥᱟᱱᱟᱢ ᱦᱚᱲᱟᱜ ᱮᱠᱟᱣᱩᱱᱴ ᱨᱮ ᱦᱤᱡᱩᱜᱼᱟ, ᱢᱮᱱᱠᱷᱟᱱ ᱚᱱᱟ ᱦᱚᱸ ᱵᱟᱝ ᱦᱮᱡ ᱞᱮᱱᱟ᱾ ᱛᱚᱵᱮ ᱱᱚᱜᱼᱚ ᱱᱤᱭᱟᱹ ᱜᱮ ᱠᱟᱛᱷᱟ ᱩᱱᱤ ᱢᱮᱱ ᱠᱟᱜᱼᱟ᱾ ᱛᱚᱵᱮ ᱚᱱᱟ ᱥᱟᱶᱛᱮ ᱟᱨᱦᱚᱸ ᱚᱸᱰᱮ ᱜᱮ ᱢᱮᱱ ᱞᱮᱫᱼᱟ ᱡᱮ ᱥᱟᱱᱟᱢ ᱯᱨᱟᱭᱢᱟᱨᱤ ᱥᱠᱩᱞ ᱨᱮ ᱪᱷᱮᱛᱨᱤᱭᱚ ᱵᱷᱟᱥᱟ ᱛᱮ, ᱟᱯᱱᱟᱨ ᱯᱟᱹᱨᱥᱤ ᱛᱮ ᱯᱟᱲᱦᱟᱣ ᱦᱩᱭᱩᱜᱼᱟ, ᱡᱟᱦᱟᱸ ᱟᱹᱫᱤᱵᱟᱹᱥᱤᱭᱟᱜ ᱯᱟᱹᱨᱥᱤ ᱛᱮ ᱥᱮ ᱡᱟᱦᱟᱸ ᱚᱱᱟ ᱮᱨᱤᱭᱟ ᱨᱮᱱ ᱡᱟᱦᱟᱸᱭ ᱜᱮᱨ ᱟᱹᱫᱤᱵᱟᱹᱥᱤ ᱠᱚ ᱨᱚᱲᱮᱫᱼᱟ, ᱚᱱᱟᱛᱮ ᱯᱟᱲᱦᱟᱣ ᱦᱩᱭᱩᱜᱼᱟ, ᱚᱱᱟ ᱦᱚᱸᱭ ᱨᱚᱲ ᱞᱮᱫᱼᱟ᱾ ᱛᱚ ᱱᱚᱜᱼᱚ ᱱᱤᱭᱟᱹ ᱠᱚᱜᱮ ᱨᱚᱲ ᱞᱮᱫᱼᱟ᱾ ᱟᱨ ᱱᱚᱣᱟ ᱜᱮ ᱛᱟᱦᱮᱸ ᱠᱟᱱᱟ ᱡᱟᱦᱟᱸ ᱤᱧ ᱢᱮᱱ ᱞᱮᱜᱼᱟ ᱡᱮ ᱯᱷᱨᱤ ᱵᱤᱡᱽᱞᱤ ᱧᱟᱢᱚᱜᱼᱟ ᱡᱩᱱ ᱠᱷᱚᱱᱟᱜ᱾ ᱛᱚ 30 ᱞᱟᱠᱷ ᱯᱚᱨᱤᱵᱟᱨ ᱠᱚ ᱧᱟᱢᱟ, ᱢᱮᱱᱠᱷᱟᱱ ᱤᱧ ᱫᱚ ᱱᱚᱣᱟᱧ ᱵᱩᱡᱷᱟᱹᱣᱮᱫᱼᱟ ᱡᱮ 30 ᱞᱟᱠᱷ ᱯᱚᱨᱤᱵᱟᱨ ᱠᱚ ᱧᱟᱢᱟ, 30 ᱞᱟᱠᱷ ᱜᱷᱟᱨᱚᱸᱡᱽ ᱠᱚ ᱧᱟᱢᱟ ᱯᱷᱨᱤ ᱵᱤᱡᱽᱞᱤ, ᱢᱮᱱᱠᱷᱟᱱ ᱦᱩᱭ ᱫᱟᱲᱮᱭᱟᱜᱼᱟ ᱱᱚᱣᱟ ᱨᱮᱠᱚ ᱤᱭᱩᱱᱤᱴ ᱠᱚ ᱯᱷᱤᱠᱥᱟ ᱡᱮ 100 ᱤᱭᱩᱱᱤᱴ ᱥᱮ 200 ᱤᱭᱩᱱᱤᱴ, ᱪᱮᱫᱟᱜ ᱥᱮ ᱡᱟᱹᱥᱛᱤ ᱫᱚ ᱵᱟᱠᱚ ᱮᱢ ᱫᱟᱲᱮ ᱵᱚᱱᱟ᱾ ᱟᱨ 200 ᱤᱭᱩᱱᱤᱴ ᱠᱷᱚᱱ ᱡᱩᱫᱤᱢ ᱵᱟᱹᱲᱛᱤᱭᱟ ᱛᱚ ᱚᱱᱟ ᱨᱮᱫᱚ ᱟᱢ ᱞᱟᱜᱟᱣ ᱟᱢᱟ ᱯᱩᱭᱥᱟᱹ᱾ ᱛᱚ ᱴᱷᱤᱠ ᱜᱮᱭᱟ, ᱱᱤᱭᱟᱹ ᱜᱮ ᱞᱟᱹᱭ ᱨᱮᱱᱟᱜ ᱛᱟᱦᱮᱸ ᱠᱟᱱᱟ ᱡᱮ ᱪᱟᱢᱯᱟᱹᱭ ᱥᱚᱨᱮᱱ ᱱᱚᱣᱟᱭ ᱢᱮᱱ ᱟᱠᱟᱫᱼᱟ ᱡᱮ ᱡᱩᱱ ᱠᱷᱚᱱ ᱯᱷᱨᱤ ᱵᱤᱡᱽᱞᱤ ᱮᱢᱟ ᱠᱚᱣᱟ, ᱢᱟᱱᱮ ᱨᱮᱸᱜᱮᱡ ᱦᱚᱲ ᱯᱟᱞᱮ ᱮᱢᱟ ᱠᱚᱣᱟ, ᱡᱟᱦᱟᱸᱭ BPL card ᱫᱷᱟᱨᱤ, ᱟᱨ ᱠᱷᱟᱡ ᱚᱱᱠᱟ ᱟᱠᱚᱣᱟᱜ ᱡᱟᱦᱟᱸ ᱨᱮᱸᱜᱮᱡ ᱦᱚᱲ ᱧᱮᱞ ᱴᱷᱤᱠ ᱨᱮᱱᱟᱜ ᱡᱟᱦᱟᱸ ᱢᱤᱫᱴᱮᱱ ᱢᱟᱱᱚᱠ ᱠᱟᱱ ᱛᱟᱠᱚᱣᱟ ᱥᱮ ᱱᱟᱯᱟᱜ ᱠᱟᱱ ᱛᱟᱠᱚᱣᱟ, ᱥᱮ ᱢᱤᱫᱴᱮᱱ ᱡᱟᱦᱟᱸ ᱪᱮᱫ ᱛᱮᱠᱚ ᱱᱤᱨᱫᱷᱟᱨᱤᱛᱟ ᱚᱱᱟ ᱱᱤᱭᱚᱢ ᱟᱫᱷᱟᱨ ᱛᱮᱠᱚ ᱮᱢᱟ ᱠᱚᱣᱟ᱾ ᱡᱟᱦᱟᱸ ᱨᱮᱸᱜᱮᱡ ᱦᱚᱲ ᱠᱚ ᱡᱟᱦᱟᱸ ᱠᱚ ᱢᱮᱛᱟ ᱠᱚᱣᱟ, ᱩᱱᱠᱩ ᱜᱮ ᱦᱟᱸᱜ ᱯᱷᱨᱤ ᱵᱤᱡᱽᱞᱤ ᱠᱚ ᱮᱢᱟ ᱠᱚᱣᱟ᱾ ᱟᱨ 100 ᱵᱟᱝᱠᱷᱟᱱ 200 ᱤᱭᱩᱱᱤᱴ ᱚᱱᱠᱟ ᱠᱟᱛᱮ ᱯᱷᱨᱤ ᱠᱚ ᱮᱢᱟ ᱠᱚᱣᱟ᱾ ᱟᱨ ᱚᱱᱟ ᱠᱷᱚᱱ ᱵᱟᱹᱲᱛᱤ ᱨᱮᱫᱚ ᱦᱩᱭ ᱫᱟᱲᱮᱭᱟᱜᱼᱟ ᱩᱱᱠᱩ ᱫᱚ ᱪᱟᱨᱡᱽ ᱠᱚ ᱦᱟᱛᱟᱣᱟ᱾ ᱪᱮᱫᱟᱜ ᱥᱮ ᱫᱤᱞᱞᱤ ᱨᱮᱦᱚᱸ ᱚᱱᱠᱟ ᱜᱮ ᱯᱩᱨᱟᱹᱯᱩᱨᱤ ᱯᱷᱨᱤ ᱵᱤᱡᱽᱞᱤ ᱫᱚ ᱵᱟᱝ ᱧᱟᱢᱚᱜ ᱠᱟᱱᱟ, ᱢᱮᱱᱠᱷᱟᱱ ᱦᱮᱸ, 100-200 ᱤᱭᱩᱱᱤᱴ ᱥᱮ ᱛᱤᱱᱟᱹᱜ ᱧᱟᱢᱚᱜ ᱠᱟᱱᱟ ᱤᱱᱟᱹᱜ ᱫᱚ, ᱟᱫᱚ ᱨᱮᱸᱜᱮᱡ ᱦᱚᱲ ᱫᱚ ᱤᱱᱟᱹᱜ ᱜᱟᱱ ᱜᱮᱠᱚ ᱵᱮᱵᱚᱦᱟᱨᱟ, ᱪᱮᱫᱟᱜ ᱥᱮ ᱩᱱᱠᱩ ᱫᱚ ᱮᱠᱮᱱ ᱞᱟᱭᱤᱴ ᱜᱮᱠᱚ ᱡᱩᱞᱟ᱾ ᱛᱚᱵᱮ ᱴᱷᱤᱠ ᱜᱮᱭᱟ, ᱱᱤᱛᱚᱜ ᱵᱷᱤᱰᱤᱭᱳ ᱫᱚ ᱤᱱᱟᱹᱜ ᱜᱮ, ᱢᱟ ᱥᱟᱱᱟᱢ ᱠᱚ ᱢᱩᱪᱟᱹᱫ ᱡᱚᱦᱟᱨ᱾